ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱰᱟᱱ ᱠᱩᱨᱩ ᱴᱟᱠᱩᱨᱩ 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 ᱴᱟᱠᱩ ᱰᱟᱱ᱾ ᱪᱤᱞᱤ ᱟᱫᱚ ᱚᱠᱟ ᱥᱮᱱ ᱯᱮ ᱪᱟᱞᱟᱜ ᱠᱟᱱᱟ? ᱪᱮᱞᱮ ᱨᱩᱛᱷᱤᱭᱟᱹ? ᱨᱩᱛᱷᱤᱭᱟᱹ? ᱮ ᱨᱩᱛᱷᱤᱭᱟᱹ᱾ ᱟᱭ᱾ ᱟᱫᱚ ᱟᱢ ᱫᱚ ᱛᱮᱦᱮᱧ ᱢᱟᱢ ᱦᱤᱡᱩᱜ ᱠᱟᱱᱟ ᱵᱟ? ᱦᱟᱯᱮᱧ ᱵᱩᱠᱲᱚᱜ ᱠᱟᱱᱟ᱾ ᱮ ᱨᱩᱛᱷᱤᱭᱟᱹ, ᱦᱟᱯᱮ, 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 ᱦᱟᱯᱮ᱾ ᱮᱱᱟ, ᱦᱟᱯᱮ᱾ ᱪᱮᱫ ᱱᱟ? ᱦᱟᱯᱮ ᱥᱮ, ᱵᱮᱥ ᱵᱮᱥ ᱛᱮᱵᱚᱱ ᱠᱩᱞᱤ ᱧᱚᱜᱮᱭᱟ᱾ ᱪᱮᱫ ᱵᱚᱱ ᱦᱳᱭ, ᱠᱩᱞᱤᱭᱟ? ᱵᱮᱥ ᱛᱮ ᱠᱩᱞᱤᱧ ᱯᱮᱥᱮ, ᱤᱧ ᱦᱚᱸ ᱵᱮᱥ ᱛᱮᱵᱚᱱ ᱠᱩᱞᱤᱭᱟ, ᱦᱮᱸ᱾ ᱤᱧ ᱦᱚᱸ ᱵᱮᱥ ᱛᱮᱫᱚ ᱠᱟᱹᱴᱤᱡ ᱨᱚᱯᱚᱲ ᱧᱚᱜ᱾ ᱦᱳᱭ, ᱦᱳᱭ᱾ ᱟᱪᱪᱷᱟ, ᱨᱩᱛᱷᱤᱭᱟᱹ, ᱟᱢ ᱢᱟ ᱱᱚᱜᱼᱚᱭ ᱢᱤᱫ ᱥᱮᱨᱢᱟ ᱯᱚᱨᱮᱢ ᱦᱮᱡ ᱮᱱᱟ, ᱦᱮᱸ? ᱦᱮᱸ᱾ ᱟᱫᱚ ᱞᱟᱹᱰᱩ ᱫᱚ ᱵᱟᱢ ᱟᱹᱜᱩ ᱠᱟᱣᱫᱤᱧᱟ? ᱞᱟᱹᱰᱩ ᱠᱟᱛᱷᱟ ᱵᱟ? ᱦᱳᱭ᱾ ᱞᱟᱹᱰᱩ ᱫᱚ ᱵᱮᱜᱽ ᱨᱤᱧ ᱥᱟᱢᱵᱟᱣ ᱟᱠᱟᱫᱼᱟ, ᱚᱱᱟ ᱠᱷᱟᱹᱛᱤᱨ ᱜᱮᱛᱚ ᱯᱟᱞᱮ ᱥᱮᱛᱟ ᱠᱚᱠᱚ ᱡᱷᱟᱢᱯᱟ ᱮᱢᱟᱱᱤᱧᱟ, ᱚᱱᱟᱛᱮ ᱢᱟᱲᱟᱝ ᱥᱮᱱ ᱨᱤᱧ ᱫᱚᱦᱚ ᱟᱠᱟᱫᱼᱟ᱾ ᱚ ᱦᱚ ᱦᱚ ᱦᱚ᱾ ᱟᱫᱚ ᱦᱤᱞᱤ ᱪᱮᱫ ᱤᱧ ᱢᱮᱛᱟ ᱯᱮᱭᱟ, ᱦᱟᱯᱮ, ᱦᱟᱯᱮ, ᱟᱞᱚᱯᱮ ᱡᱚᱴᱮᱫ ᱛᱤᱧᱟ᱾ ᱟᱹᱰᱤ ᱮᱴᱟᱜ ᱞᱮᱠᱟᱱ ᱡᱟᱭᱜᱟ ᱨᱤᱧ ᱫᱚᱦᱚ ᱟᱠᱟᱫᱼᱟ᱾ ᱵᱷᱤᱛᱟᱹᱨ ᱚᱲᱟᱜ ᱵᱚᱸᱜᱟ ᱠᱚ ᱟᱹᱣᱨᱤᱧ ᱮᱢᱟ ᱠᱚ ᱛᱮ ᱪᱮᱫ ᱞᱮᱠᱟ ᱢᱟᱥᱮ ᱦᱚᱨ ᱛᱟᱞᱟ ᱨᱮᱫᱚᱧ ᱦᱟᱹᱴᱤᱧ ᱜᱚᱫᱟ᱾ ᱚᱱᱟ ᱠᱷᱟᱹᱛᱤᱨ ᱵᱟᱢ ᱦᱟᱹᱴᱤᱧᱟ᱾ ᱟᱞᱮ ᱠᱷᱚᱱ ᱮᱢᱟ ᱦᱟᱯᱮ, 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 ᱠᱟᱹᱴᱤᱡ ᱱᱚᱨᱚᱢ ᱥᱟᱵ ᱯᱮ᱾ ᱱᱚᱨᱚᱢ ᱞᱮ ᱥᱟᱵᱟ᱾ ᱡᱟᱹᱥᱛᱤ ᱯᱮ ᱜᱚᱨᱚᱢᱚᱜ ᱠᱟᱱ ᱠᱷᱟᱱ ᱜᱮ ᱛᱮ ᱤᱧᱟᱜ ᱢᱟ ᱯᱟᱹᱪᱷᱞᱟᱹ ᱥᱮᱱ ᱠᱷᱚᱱᱟᱜ᱾ ᱟᱪᱪᱷᱟ, ᱟᱢ ᱱᱤᱱᱟᱹᱜ ᱠᱟᱛᱷᱟ ᱞᱟᱹᱭ ᱢᱮ ᱨᱩᱛᱷᱤᱭᱟᱹ, ᱞᱟᱹᱰᱩ ᱛᱮᱦᱮᱧᱮᱢ ᱮᱢᱟ ᱞᱮᱭᱟ ᱥᱮ ᱵᱟᱝ? ᱦᱳᱭ, ᱦᱳᱭ᱾ ᱡᱟᱣ ᱢᱟ ᱰᱟᱺᱜᱩᱣᱟᱹ ᱡᱚᱠᱷᱟ ᱢᱟ ᱠᱷᱟᱹᱞᱤ ᱮᱦᱞᱤ ᱞᱟᱹᱰᱩ ᱱᱮ, ᱮᱦᱞᱤ ᱞᱟᱹᱰᱩ ᱱᱮ, ᱢᱮᱱᱠᱷᱟᱱ ᱱᱮᱛᱟᱨ ᱢᱟ ᱵᱟᱯᱞᱟᱭᱮᱱ ᱛᱟᱭᱚᱢ ᱢᱟ ᱟᱞᱮ ᱢᱟ ᱠᱚᱭᱚᱜ ᱦᱚᱸ ᱵᱟᱢ ᱠᱚᱭᱚᱜ ᱟᱞᱮ ᱠᱟᱱᱟ᱾ ᱪᱮᱫ ᱞᱮᱠᱟ ᱵᱟᱲᱟᱭᱟᱢ? ᱦᱮᱸ᱾ ᱣᱟᱣ, ᱛᱤᱱᱟᱹᱜ ᱠᱤᱭᱩᱴ ᱮᱢ ᱧᱮᱞᱚᱜ ᱠᱟᱱᱟ᱾ ᱣᱟᱣ, ᱟᱸᱡᱚᱢ ᱢᱮ, ᱛᱤᱱᱟᱹᱜ ᱠᱤᱭᱩᱴ ᱮᱢ ᱧᱮᱞᱚᱜ ᱠᱟᱱᱟ ᱦᱤᱞᱤ᱾ ᱮᱱᱟ ᱫᱟᱹᱭ, ᱤᱧ ᱢᱟ ᱱᱚᱜᱼᱚ ᱱᱚᱝᱠᱟ ᱮᱱᱮᱡ ᱤᱧ ᱛᱟᱦᱮᱸᱫ, ᱞᱟ, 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 ᱞᱟ᱾ ᱮᱱᱟ ᱥᱟᱹᱨᱤ ᱵᱟ? ᱦᱳᱭ ᱱᱟ, ᱱᱮᱛᱟᱨ ᱮ ᱨᱩᱛᱷᱤᱭᱟᱹ, ᱨᱩᱛᱷᱤᱭᱟᱹ, ᱱᱮᱛᱟᱨ ᱫᱚᱢ ᱵᱩᱠᱲᱩᱜ ᱠᱟᱱᱟ ᱥᱮ ᱵᱟᱝ? ᱟᱯᱮ, ᱟᱯᱮ, ᱟᱯᱮ᱾ ᱵᱩᱠᱲᱩ, ᱵᱩᱠᱲᱩ, ᱱᱮᱛᱟᱨ ᱫᱚ ᱵᱟᱹᱭ ᱵᱟᱹᱭ ᱛᱮ ᱵᱩᱠᱲᱩ ᱠᱚᱧ ᱪᱮᱫ ᱤᱫᱤᱭᱮᱱᱟ᱾ ᱟᱯᱮ, ᱟᱯᱮ ᱦᱤᱞᱤ, ᱦᱟᱯᱮ, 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 ᱦᱟᱯᱮ᱾ ᱱᱟᱥᱮᱱᱟᱜ, ᱱᱟᱥᱮᱱᱟᱜ᱾ ᱟᱯᱮ, ᱮ ᱨᱩᱛᱷᱤᱭᱟᱹ᱾ ᱮ ᱦᱤᱞᱤ, ᱮ ᱦᱤᱞᱤ, ᱮ ᱦᱤᱞᱤ, ᱯᱚᱪᱚᱨᱚᱜᱼᱟ, ᱯᱚᱪᱚᱨᱚᱜᱼᱟ ᱛᱤᱧ᱾ ᱵᱟᱝᱟ, ᱵᱮᱜᱽ ᱤᱧ ᱥᱟᱵ ᱠᱟᱜ ᱛᱟᱢᱟ᱾ ᱪᱮᱫ ᱱᱚᱣᱟ ᱫᱚ ᱨᱩᱛᱷᱤᱭᱟᱹ? ᱱᱚᱜᱼᱚᱭ ᱱᱚᱨᱚᱢ ᱜᱮ ᱫᱚ᱾ ᱱᱚᱨᱚᱢ, ᱱᱚᱨᱚᱢ, ᱱᱚᱨᱚᱢᱟᱜ ᱞᱟᱹᱰᱩ, ᱢᱟᱱᱮ ᱵᱷᱮᱨᱟᱭᱴᱤ ᱰᱤᱡᱟᱭᱤᱱ ᱨᱮᱱᱟᱜ ᱞᱟᱹᱰᱩ᱾ ᱢᱟᱞᱯᱟ ᱞᱟᱹᱰᱩᱭ ᱟᱹᱜᱩ ᱠᱟᱜᱼᱟᱭ᱾ ᱚᱱᱟᱛᱮ ᱱᱚᱨᱚᱢ, ᱱᱚᱨᱚᱢ ᱦᱮᱸ, ᱵᱩᱡᱷᱟᱹᱜ ᱠᱟᱱᱟ᱾ ᱡᱤᱞᱯᱤ ᱦᱚᱸᱢ ᱟᱹᱜᱩ ᱠᱟᱜᱼᱟ ᱥᱮ? ᱡᱚᱛᱚᱣᱟᱜ ᱜᱤᱧ ᱟᱹᱜᱩ ᱠᱟᱜᱼᱟ, ᱮᱢᱟᱹᱧ ᱨᱚᱥᱜᱩᱞᱞᱟ ᱦᱚᱸᱢ ᱟᱹᱜᱩ ᱠᱟᱜᱼᱟ ᱥᱮ? ᱡᱚᱛᱚᱣᱟᱜ ᱤᱧ ᱟᱹᱜᱩ ᱠᱟᱜᱼᱟ, ᱡᱚᱛᱚᱣᱟᱜ ᱤᱧ ᱠᱷᱟᱣᱟᱣ ᱯᱮᱭᱟ, ᱦᱮᱸ᱾ ᱡᱚᱛᱚᱣᱟᱜ ᱜᱤᱧ ᱡᱚᱢ ᱦᱚᱪᱚ ᱯᱮᱭᱟ᱾ ᱠᱟᱹᱴᱤᱡ ᱵᱷᱤᱛᱟᱹᱨ ᱚᱲᱟᱜ ᱨᱮ ᱵᱚᱸᱜᱟ ᱠᱟᱹᱴᱤᱡ ᱤᱧ ᱵᱚᱸᱜᱟ ᱧᱚᱜ ᱟᱠᱚᱣᱟ, ᱤᱱᱟᱹ ᱛᱟᱭᱱᱚᱢ ᱟᱯᱮ ᱡᱚᱛᱚ ᱢᱤᱢᱤᱫᱴᱟᱜ ᱛᱤᱧ ᱦᱟᱹᱴᱤᱧ ᱠᱟᱛᱮᱧ ᱡᱚᱢ ᱦᱚᱪᱚ ᱯᱮᱭᱟ᱾ ᱥᱟᱹᱨᱤᱢ ᱞᱟᱹᱭᱮᱜᱼᱟ? ᱵᱟᱠᱷᱟᱱᱤᱧ ᱯᱟᱹᱲᱤᱭᱟᱯᱮᱭᱟ᱾ ᱮᱱᱟ, ᱫᱮᱥᱮ ᱵᱚᱱ ᱮᱱᱮᱡ ᱧᱚᱜ ᱞᱮᱜᱮ ᱫᱮ᱾ ᱮᱱᱮᱡ? ᱮᱱᱮᱡ ᱦᱚᱸ ᱟᱵᱚ ᱮᱱᱮᱡᱼᱟ᱾ ᱦᱮᱸ, ᱦᱮᱸ᱾ ᱩᱱᱫᱤᱱ ᱞᱮᱠᱟ᱾ ᱦᱮᱸ, ᱱᱟ᱾ ᱞᱟ, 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 ᱞᱟ᱾ ᱟᱹᱰᱤ ᱫᱤᱱ ᱯᱚᱨᱮ᱾ ᱮᱭ ᱦᱤᱞᱤ, ᱦᱟᱯᱮ ᱥᱮ᱾ ᱮ ᱫᱟᱹᱭ! ᱟᱫᱚ ᱱᱟᱯᱮ ᱧᱮᱞᱤᱧ ᱠᱟᱱᱟ ᱥᱮ ᱵᱟᱝᱟ ᱟᱯᱮ ᱫᱚ? ᱮᱱᱟ ᱢᱟᱹᱭ, ᱧᱮᱞ ᱫᱚᱞᱮ ᱧᱮᱞᱮᱫ ᱢᱮ ᱜᱮᱭᱟ, ᱟᱫᱚ ᱟᱹᱰᱤ ᱫᱤᱱ ᱯᱚᱨᱮ ᱤᱨᱤᱞᱤᱧ ᱦᱮᱡ ᱟᱠᱟᱱᱟᱭ ᱥᱮ᱾ ᱦᱳᱭ, ᱟᱫᱚ ᱚᱲᱟᱜ ᱦᱚᱸ ᱵᱟᱯᱮ ᱥᱮᱴᱮᱨ ᱦᱚᱪᱚ ᱟᱫᱮᱭᱟ ᱯᱮ, ᱟᱫᱚ ᱱᱚᱣᱟ ᱛᱚᱨᱟ ᱦᱚᱨ ᱨᱮᱯᱮ ᱜᱷᱮᱨᱟᱣ ᱫᱚᱦᱚ ᱟᱠᱟᱫᱮᱭᱟ ᱵᱟᱝ? ᱚᱱᱟ ᱨᱮ ᱪᱮᱫ ᱞᱮᱠᱟ ᱯᱚᱴᱚᱢ ᱛᱚᱨᱟ ᱯᱚᱴᱚᱢ ᱛᱚᱨᱟ ᱠᱟᱜ, ᱚᱱᱟ ᱞᱮ ᱠᱟᱹᱴᱤᱡ ᱞᱮ ᱧᱮᱞ ᱧᱚᱜᱮᱜᱼᱟ᱾ ᱵᱟᱝᱟ, ᱵᱟᱹᱧ ᱫᱮᱠᱷᱟᱣ ᱟᱠᱟᱫ, ᱵᱟᱹᱧ ᱫᱮᱠᱷᱟᱣ ᱟᱠᱟᱫ᱾ ᱮ ᱜᱚ, ᱦᱮᱸ? ᱟᱢ ᱫᱚ ᱦᱮᱱᱟᱝ ᱨᱮ ᱚᱲᱟᱜ ᱨᱤᱧ ᱛᱟᱺᱜᱤ ᱟᱠᱟᱫ ᱢᱮᱭᱟ ᱟᱨ ᱟᱢ ᱫᱚ ᱟᱢ ᱦᱤᱞᱤ ᱛᱟᱠᱚ ᱥᱟᱞᱟᱜ ᱮᱢ ᱛᱷᱩᱛᱤ ᱰᱤᱸᱜᱚᱨ ᱡᱚᱝ ᱠᱟᱱᱟ, ᱦᱮᱸ? ᱛᱷᱩᱛᱤ ᱰᱤᱸᱜᱚᱨ ᱫᱚ ᱵᱟᱝᱟ, ᱦᱤᱡᱩᱜ ᱡᱚᱠᱷᱟᱜ ᱠᱟᱹᱴᱤᱡ ᱞᱮ ᱨᱚᱯᱚᱲ ᱧᱚᱜᱚᱜ ᱠᱟᱱᱟ᱾ ᱮ ᱢᱟᱹᱭ, ᱟᱢ ᱫᱚ ᱫᱩ ᱚᱲᱟᱜ ᱥᱮᱱᱚᱜ ᱢᱮ, ᱱᱩᱭ ᱦᱟᱸᱜ ᱞᱮ ᱵᱷᱮᱡᱟᱭ ᱠᱟᱱᱟ᱾ ᱦᱳᱭ, ᱱᱤᱛᱚᱜ ᱜᱮ᱾ ᱦᱳᱭ, ᱦᱳᱭ, ᱪᱟᱞᱟᱜ ᱟᱹᱧ, ᱪᱟᱞᱟᱜ ᱟᱹᱧ, ᱪᱟᱞᱟᱜ ᱟᱹᱧ᱾ ᱟᱫᱚ ᱛᱤᱨᱮᱢ ᱥᱮᱱᱚᱜᱼᱟ? ᱪᱟᱞᱟᱜ ᱟᱹᱧ ᱱᱟᱜ, ᱪᱟᱞᱟᱜ ᱟᱹᱧ, ᱱᱚᱜᱼᱚᱭ ᱪᱟᱞᱟᱜ᱾ ᱢᱮᱛᱟᱭ ᱢᱮ, ᱦᱤᱞᱤ, ᱪᱟᱞᱟᱜ᱾ ᱦᱟᱯᱮ ᱥᱮ᱾ ᱫᱮᱞᱟ᱾ ᱮ ᱦᱤᱞᱤ, ᱟᱯᱮ ᱫᱚ ᱢᱟᱥᱮ ᱛᱮᱦᱮᱧ ᱫᱚ ᱱᱟᱜ ᱤᱧ ᱫᱚᱯᱮ ᱛᱷᱟᱭᱚ ᱦᱚᱪᱚᱭᱤᱧᱟ᱾ ᱮ ᱦᱤᱞᱤ, ᱦᱟᱯᱮ ᱥᱮ᱾ ᱠᱷᱟᱹᱞᱤ ᱟᱯᱮ ᱦᱚᱸ ᱦᱮᱡ ᱟᱠᱟᱱᱟᱹᱧ ᱢᱤᱫᱴᱟᱝ ᱵᱩᱜᱤ ᱵᱟᱹᱲᱤᱡ ᱨᱚᱯᱚᱲ ᱵᱟᱹᱜᱤ ᱠᱟᱛᱮ ᱟᱯᱮ ᱰᱮᱱᱥᱤᱧ ᱠᱟᱱᱟ ᱯᱮ ᱦᱟᱸᱜ᱾ ᱮ ᱨᱩᱛᱤᱭᱟᱹ, ᱠᱟᱛᱷᱟ ᱟᱸᱡᱚᱢ ᱢᱮ᱾ ᱦᱮᱸ᱾ ᱟᱢ ᱫᱚ ᱞᱟᱹᱰᱩ ᱵᱟᱢ ᱮᱢᱟᱞᱮ ᱠᱟᱱ ᱠᱷᱟᱹᱛᱤᱨ ᱟᱞᱮ ᱫᱚᱞᱮ ᱚᱱᱠᱟᱜ ᱠᱟᱱᱟ᱾ ᱦᱮᱸ᱾ ᱟᱫᱚ ᱚᱱᱟ ᱢᱮᱱᱛᱮ ᱱᱚᱜᱼᱚᱭ ᱦᱚᱨ ᱛᱟᱞᱟᱨᱮ ᱦᱚᱲ ᱠᱚᱠᱚ ᱦᱤᱡᱩᱜ ᱥᱮᱱᱚᱜ ᱠᱟᱱᱟ ᱯᱨᱟ᱾ ᱟᱢ ᱡᱟᱦᱟᱸ ᱞᱮᱠᱟ ᱞᱟᱡᱟᱢ ᱵᱩᱡᱷᱟᱹᱣᱮᱫᱼᱟ ᱥᱮ, ᱟᱞᱮ ᱦᱚᱸ ᱤᱱᱟᱹᱜ ᱫᱚ ᱞᱟᱡᱟᱣ ᱫᱚᱞᱮ ᱵᱩᱡᱷᱟᱹᱣᱮᱫ ᱜᱮᱭᱟ᱾ ᱢᱮᱱᱠᱷᱟᱱ ᱪᱮᱫ ᱞᱮ ᱪᱤᱠᱟᱹᱭᱟ? ᱟᱫᱚ ᱞᱟᱹᱰᱩ ᱵᱟᱝ ᱮ ᱦᱤᱞᱤ, ᱧᱮᱞ᱾ ᱛᱚᱵᱮ ᱞᱟᱹᱰᱩ ᱫᱮ᱾ ᱮ ᱦᱤᱞᱤ, ᱮ ᱦᱤᱞᱤ, ᱦᱟᱯᱮ, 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 ᱮ ᱦᱤᱞᱤ, ᱦᱟᱯᱮ, ᱦᱟᱯᱮ, ᱱᱚᱝᱠᱟ᱾ ᱮ ᱦᱤᱞᱤ, ᱮ ᱦᱤᱞᱤ, ᱤᱧ ᱵᱟᱹᱦᱩ ᱢᱮᱱᱟᱭᱟ, ᱟᱯᱮ ᱵᱩᱡᱷᱟᱹᱣ ᱮᱫᱟ ᱯᱮ ᱥᱮ ᱵᱟᱝ? ᱩᱱᱤ ᱫᱚ ᱟᱞᱚᱢ ᱵᱚᱛᱚᱨᱮᱭᱟ᱾ ᱪᱮᱫ ᱯᱮ ᱪᱤᱠᱟᱹᱭᱟ ᱱᱚᱰᱮ ᱦᱚᱨ ᱫᱷᱟᱨᱮ? ᱟᱯᱮ ᱫᱚ ᱱᱟ ᱞᱟᱡᱟᱣ ᱥᱚᱨᱚᱢ ᱫᱚᱠᱚ ᱥᱮᱛᱟ ᱠᱚ ᱵᱮᱱᱟᱣ ᱞᱮᱠᱟ ᱛᱟᱯᱮ ᱥᱮ ᱪᱮᱫ? ᱦᱮᱱᱟᱝ ᱠᱷᱚᱱᱤᱧ ᱧᱮᱞ ᱠᱮᱫ ᱯᱮ 1 ᱜᱷᱚᱱᱴᱟ ᱜᱟᱱ ᱦᱩᱭᱱᱟ ᱯᱟᱨᱟ᱾ ᱩᱱᱤ ᱫᱚᱯᱮ ᱟᱲᱟᱜ ᱮᱭᱟ ᱥᱮ ᱵᱟᱝᱟ? ᱮ ᱢᱟᱹᱭ, ᱱᱟᱥᱮᱱᱟᱜ ᱞᱟᱹᱰᱩ ᱞᱮ ᱠᱚᱭ ᱧᱚᱜᱮ ᱠᱟᱱᱟ᱾ ᱛᱷᱩᱛᱤ ᱢᱚᱡᱟ ᱧᱚᱜ ᱦᱳᱭ, ᱛᱷᱩᱛᱤ ᱢᱚᱡᱟ ᱧᱚᱜ ᱠᱟᱱᱟ᱾ ᱟᱫᱚ ᱟᱯᱮ ᱨᱮᱱ ᱦᱮᱨᱮᱞ ᱠᱚᱫᱚ ᱵᱟᱹᱪᱩᱜ ᱠᱚᱣᱟ ᱵᱟ? ᱢᱮᱱᱟᱜ ᱠᱚᱜᱮᱭᱟ, ᱟᱫᱚ ᱚᱱᱮ ᱵᱟᱦᱨᱮ ᱫᱤᱥᱚᱢ ᱥᱮᱫ ᱨᱮ ᱢᱮᱱᱟᱜ ᱠᱚᱣᱟ᱾ ᱚᱱᱟ ᱯᱤᱴᱷᱤ ᱯᱮ ᱧᱮᱞᱟ, ᱚᱱᱟ ᱢᱩᱸᱡ ᱞᱟᱦᱟᱨ ᱛᱟᱯᱮᱭᱟ᱾ ᱠᱮᱫᱟ᱾ ᱚᱱᱟ ᱟᱞᱚᱢ ᱨᱟᱹᱜᱤᱜᱼᱟ᱾ ᱟᱞᱚᱢ ᱨᱟᱹᱜᱤᱜᱼᱟ᱾ ᱡᱟᱦᱟᱸ ᱪᱮᱛᱟᱱ ᱨᱮᱧ ᱮᱢᱟᱢ ᱠᱟᱱᱟ ᱱᱟᱦᱟᱜ ᱛᱮᱦᱮᱧ᱾ ᱮ ᱜᱚ, ᱱᱩᱠᱩ ᱪᱮᱫ ᱦᱚᱸ ᱵᱟᱠᱚ ᱪᱤᱠᱟᱹ ᱟᱠᱟᱫᱤᱧ ᱫᱚ, ᱵᱟᱠᱚ ᱠᱷᱟᱜᱟᱣ ᱟᱠᱟᱫᱤᱧᱟ᱾ ᱦᱳᱭ, ᱦᱳᱭ᱾ ᱟᱞᱚᱢ ᱨᱟᱹᱜᱤᱜᱼᱟ ᱱᱟ᱾ ᱟᱞᱚᱢ ᱨᱟᱹᱜᱤᱜᱼᱟ, ᱱᱚᱛᱮ ᱫᱚ ᱟᱞᱚᱢ ᱦᱤᱡᱩᱜᱼᱟ ᱱᱟ᱾ ᱮᱱᱟ, ᱟᱞᱚᱢ ᱨᱟᱹᱜᱤᱜᱼᱟ᱾ ᱮ ᱜᱚ, ᱮ ᱜᱚ, ᱮ ᱜᱚ᱾ ᱟᱢ ᱫᱚ ᱡᱟᱞ ᱪᱟᱴᱟ᱾ ᱱᱩᱠᱩ ᱜᱮ ᱛᱟᱢ ᱦᱤᱡᱩᱜᱼᱟ᱾ ᱱᱩᱠᱩ ᱫᱚ ᱵᱟᱢ ᱩᱭᱦᱟᱹᱨ ᱵᱟᱲᱟᱧ ᱠᱟᱱᱟ, ᱦᱮᱸ? ᱮᱭᱟ, ᱩᱭᱦᱟᱹᱨ ᱫᱩᱧ ᱩᱭᱦᱟᱹᱨ ᱟᱠᱟᱫ ᱢᱮᱭᱟ᱾ ᱪᱟᱞᱟᱜ ᱟᱞᱟᱝ, ᱪᱚᱞᱚ᱾ ᱚ, ᱟᱨ ᱪᱟᱞᱟᱜ ᱟᱞᱟᱝ᱾